ᱥᱟᱱᱟᱢ ᱠᱚᱜᱮ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱵᱟᱫᱟᱢ ᱯᱟᱦᱟᱲ ᱛᱮ᱾ ᱟᱨ ᱟᱵᱚ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱛᱮᱦᱮᱧ ᱫᱚ ᱱᱟᱜ ᱱᱟᱣᱟ ᱴᱨᱮᱱ ᱩᱫᱽᱜᱷᱟᱴᱚᱱᱮᱜᱼᱟ ᱵᱟᱫᱟᱢ ᱯᱟᱦᱟᱲ ᱨᱮ᱾ ᱱᱚᱣᱟ ᱴᱨᱮᱱ ᱫᱚ ᱱᱟᱜ ᱪᱟᱨᱯᱤ ᱦᱤᱡᱩᱜ ᱠᱟᱱᱟ ᱟᱨ ᱱᱚᱣᱟ ᱴᱨᱮᱱ ᱫᱚ ᱱᱟᱜ ᱵᱟᱨᱭᱟ ᱫᱚ ᱟᱲᱟᱜ ᱩᱛᱟᱹᱨ ᱟᱠᱟᱫᱼᱟᱭ ᱟᱨ ᱵᱟᱨᱭᱟ ᱱᱟᱜ ᱦᱮᱱᱟᱜᱼᱟ᱾ ᱱᱚᱣᱟ ᱴᱨᱮᱱ ᱫᱚ ᱱᱟᱜ ᱪᱟᱞᱟᱜ ᱠᱟᱱᱟ ᱴᱟᱴᱟ ᱵᱟᱫᱟᱢ ᱟᱨ ᱵᱟᱫᱟᱢ ᱠᱷᱚᱱ ᱴᱟᱴᱟ, ᱵᱟᱫᱟᱢ ᱯᱟᱦᱟᱲ ᱠᱷᱚᱱ ᱨᱟᱩᱨᱠᱮᱞᱟ ᱪᱟᱞᱟᱜ ᱠᱟᱱᱟ᱾ ᱱᱚᱣᱟ ᱫᱚ ᱦᱟᱱᱟ ᱠᱳᱞᱠᱟᱛᱟ᱾ ᱛᱚ ᱫᱮᱞᱟ ᱵᱚ ᱮᱱᱠᱷᱟᱱ ᱱᱚᱣᱟ ᱴᱨᱮᱱ ᱵᱚᱱ ᱧᱮᱞᱮᱫᱼᱟ᱾ ᱱᱚᱜᱼᱚᱭ ᱱᱟᱜ ᱮ ᱟᱲᱟᱜ ᱩᱛᱟᱹᱨ ᱟᱠᱟᱫᱼᱟ᱾ ᱟᱨ ᱟᱵᱚ ᱵᱷᱟᱨᱚᱛ ᱨᱤᱱᱤᱡ ᱨᱟᱥᱴᱨᱚᱯᱚᱛᱤ ᱡᱟᱦᱟᱸᱭ ᱪᱮ ᱫᱨᱚᱯᱚᱫᱤ ᱢᱩᱨᱢᱩ, ᱡᱟᱦᱳ ᱟᱡᱟᱜ ᱚᱲᱟᱜ ᱦᱚᱸ ᱛᱮᱦᱮᱧ ᱫᱚ ᱥᱮᱱ ᱦᱮᱡ ᱠᱟᱛᱮ, ᱚᱸᱰᱮ ᱠᱷᱚᱱ ᱦᱮᱡ ᱵᱟᱲᱟ ᱠᱟᱛᱮ ᱜᱮ ᱱᱟᱜ ᱱᱚᱣᱟ ᱵᱟᱫᱟᱢ ᱥᱴᱮᱥᱚᱱ ᱨᱮ ᱱᱟᱣᱟ ᱴᱨᱮᱱ ᱫᱚ ᱩᱫᱽᱜᱷᱟᱴᱚᱱ ᱟᱠᱟᱫᱼᱟ᱾ ᱟᱨ ᱡᱟᱦᱟᱸᱭ ᱠᱚ ᱡᱩᱫᱤ ᱯᱮᱲᱟ ᱦᱚᱲ ᱠᱚᱧ ᱞᱟᱹᱭ ᱟᱯᱮ ᱠᱟᱱᱟ, ᱴᱨᱮᱱ ᱫᱚ ᱱᱟᱜ ᱪᱟᱨᱴᱤ ᱴᱨᱮᱱ ᱵᱟᱫᱟᱢ ᱯᱟᱦᱟᱲ ᱛᱮ ᱦᱤᱡᱩᱜ ᱠᱟᱱᱟ᱾ ᱛᱚ ᱵᱟᱨᱭᱟ ᱴᱨᱮᱱ ᱨᱮᱭᱟᱜ ᱵᱤᱥᱚᱭ ᱵᱮᱥ ᱴᱷᱤᱠ ᱫᱚ ᱵᱟᱰᱟᱭ ᱠᱟᱜ ᱯᱮ, ᱟᱨ ᱵᱟᱨᱭᱟ ᱨᱮᱭᱟᱜ ᱫᱚ ᱱᱟᱜ ᱛᱟᱵᱚᱱ ᱵᱟᱯᱮ ᱵᱟᱰᱟᱭ ᱨᱮᱦᱚᱸ ᱥᱴᱮᱥᱚᱱ ᱢᱟᱥᱴᱟᱨ ᱠᱚ ᱠᱩᱞᱤ ᱠᱟᱛᱮ ᱪᱮᱫᱚᱜ ᱯᱮ᱾ ᱪᱮᱫᱟᱜ ᱪᱮ ᱵᱟᱨᱭᱟ ᱴᱨᱮᱱ ᱫᱚ ᱱᱟᱜ ᱟᱵᱚ ᱠᱩᱞᱰᱤᱦᱟᱹ ᱟᱨ ᱪᱷᱩᱬᱩ ᱥᱴᱮᱥᱚᱱ ᱠᱚᱨᱮ ᱫᱚ ᱱᱟᱜ ᱵᱟᱭ ᱛᱤᱸᱜᱩᱭᱟ᱾ ᱚᱱᱟ ᱫᱚ ᱰᱟᱭᱨᱮᱠᱴ ᱨᱟᱭᱨᱚᱝᱯᱩᱨ ᱨᱮ ᱩᱛᱟᱹᱨ ᱛᱤᱸᱜᱩᱭᱟᱭ᱾ ᱚᱱᱟ ᱫᱚ ᱱᱟᱜ ᱡᱟᱦᱟᱸ ᱪᱮᱫ ᱠᱚ ᱢᱮᱛᱟᱜ ᱠᱟᱱᱟ, ᱵᱟᱫᱟᱢ ᱴᱩ ᱨᱟᱩᱨᱠᱮᱞᱟ ᱟᱨ ᱵᱟᱫᱟᱢ ᱴᱩ ᱠᱳᱞᱠᱟᱛᱟ, ᱚᱱᱮ ᱚᱱᱟ ᱫᱚ ᱱᱟᱜ ᱞᱳᱠᱟᱞ ᱥᱴᱮᱥᱚᱱ ᱨᱮᱫᱚ ᱵᱟᱭ ᱛᱤᱸᱜᱩᱭᱟ ᱛᱟᱵᱚᱱ, ᱢᱮᱱ ᱢᱮᱱ ᱢᱟᱨᱟᱝ ᱥᱴᱮᱥᱚᱱ ᱨᱮᱜᱮ ᱚᱱᱟ ᱫᱚᱭ ᱛᱤᱸᱜᱩᱭᱟ᱾ ᱱᱤᱛᱚᱜ ᱡᱟᱦᱟᱸ ᱵᱚᱱ ᱧᱮᱞ ᱠᱮᱜᱼᱟ, ᱱᱚᱣᱟ ᱴᱨᱮᱱ ᱫᱚ ᱱᱚᱜᱼᱚᱭ ᱟᱲᱟᱜ ᱩᱛᱟᱹᱨ ᱠᱟᱛᱮᱫ ᱱᱟᱜ ᱯᱟᱨᱚᱢ ᱪᱟᱞᱟᱜ ᱠᱟᱱᱟ᱾ ᱟᱨ ᱪᱮᱫ ᱞᱮᱠᱟ ᱠᱚ ᱵᱷᱤᱲᱚᱜ ᱠᱟᱱᱟ ᱫᱚᱨᱥᱚᱠ ᱠᱚ, ᱱᱩᱱᱟᱹᱜ ᱨᱟᱹᱥᱠᱟᱹ ᱵᱩᱡᱷᱟᱹᱜ ᱠᱟᱱᱟ ᱵᱚᱭᱦᱟ᱾ ᱡᱟᱦᱟᱸᱭ ᱠᱚ ᱦᱮᱡ ᱟᱠᱟᱱᱟ ᱮᱱᱠᱷᱟᱱ ᱢᱟ ᱟᱹᱰᱤ ᱴᱷᱤᱠ ᱜᱮᱭᱟ, ᱟᱨ ᱡᱩᱫᱤ ᱡᱟᱦᱟᱸᱭ ᱠᱚ ᱵᱟᱵᱚ ᱦᱮᱡ ᱟᱠᱟᱱᱟ, ᱱᱚᱣᱟ ᱵᱷᱤᱰᱤᱭᱳ ᱢᱟᱫᱽᱫᱷᱚᱢ ᱛᱮᱜᱮ ᱢᱟ ᱧᱮᱞ ᱯᱮ ᱟᱨ ᱨᱟᱹᱥᱠᱟᱹᱜ ᱯᱮ, ᱟᱨ ᱞᱟᱭᱤᱠ, ᱥᱮᱭᱟᱨ, ᱠᱚᱢᱮᱱᱴ ᱫᱚ ᱱᱟᱜ ᱟᱞᱚᱵᱚᱱ ᱦᱤᱲᱤᱧ ᱢᱟ᱾ ᱟᱨ ᱡᱩᱫᱤ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱥᱟᱵᱥᱠᱨᱟᱭᱤᱵᱽ ᱠᱟᱜ ᱢᱟ ᱛᱟᱵᱚᱱ᱾ ᱫᱮᱞᱟ ᱵᱚ ᱮᱱᱠᱷᱟᱱ ᱟᱨᱦᱚᱸ ᱱᱚᱣᱟ ᱵᱷᱤᱰᱤᱭᱳ ᱠᱚᱱᱴᱤᱱᱤᱭᱩ ᱨᱮᱜᱮ ᱢᱟᱲᱟᱝ ᱥᱮᱫ ᱵᱚᱱ ᱧᱮᱞ ᱤᱫᱤᱭᱟ᱾ ଚାରୋଟି ଯାକ ପ୍ରୋଜେକ୍ଟରେ ବହୁତ କଷ୍ଟ କରିକି, ବହୁତ ଡିଟେଲ କାମ କରିକି ଡିପିଆର୍ ତିଆରି କରା ହେଇସାରିଛି ଆଉ ରେଲୱେ ବିଭାଗରୁ ନୀତି ଆୟୋଗକୁ ଯାଇସାରିଛି। ଏତେ ସବୁ ବର୍ଷ ବର୍ଷ ଧରିକି ଯାହା ପ୍ରୋଜେକ୍ଟ ଥିଲା, ସେଥିରେ ବହୁତ ପ୍ରୋଗ୍ରେସ ହେଲାଣି। ଏହା ହେଉଛି ମୋଦିଜୀଙ୍କର ମୟୂରଭଞ୍ଜ ପ୍ରତି ଦାୟିତ୍ୱ, ମୋଦିଜୀଙ୍କର ଓଡ଼ିଶା ପ୍ରତି ଆମର ଆଗ୍ରହ। ମୁଁ ନିବେଦନ କରିବି ଯେ ଆମେ ସମସ୍ତେ ମିଶିକି, ଯାହା ମୋଦିଜୀ କହନ୍ତି, सबका साथ, सबका साथ, सबका साथ। ଟିକେ ଜୋରସେ କହନ୍ତୁ ମୟୂରଭଞ୍ଜବାସୀ, ମଜବୁତ ଲୋକ ଭାଇ। सबका साथ, सबका साथ। जनजातीय ଗୌରବ ଦିବସ ଡିକ୍ଲେୟାର କରାଗଲା। ଆଉ ସେବା ସେଇ ସବୁ ବିଷୟରେ ମୋଦିଜୀଙ୍କର ସରକାରଙ୍କର ପ୍ରୟାସ ଅଛି। ସେଇ ପ୍ରୟାସ ଯୋଗୁଁ ଆଜି ଆମର ଆଦିବାସୀ ଫ୍ରିଡମ ଫାଇଟର୍ସକୁ ଆଜି ବିଶ୍ୱ ସାରା ସମସ୍ତେ ଜାଣିଲେଣି। ଭଗବାନ ବିରସା ମୁଣ୍ଡାଙ୍କୁ, ରାନୀ ବଉଲିଆକୁ। ᱴᱨᱮᱱ ᱫᱚ ᱱᱟᱜ ᱟᱲᱟᱜ ᱩᱛᱟᱹᱨ ᱟᱠᱟᱫᱼᱟ ᱟᱨ ᱵᱟᱨᱭᱟ ᱴᱨᱮᱱ ᱢᱮᱱᱟᱜᱼᱟ᱾ ᱛᱚ ᱫᱮᱞᱟ ᱵᱚᱱ ᱱᱚᱣᱟ ᱴᱨᱮᱱ ᱜᱮ ᱱᱟᱜ ᱤᱧ ᱫᱮᱠᱷᱟᱣ ᱟᱯᱮ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ, ᱠᱚᱢᱮᱱᱴ ᱟᱠᱟᱨ ᱛᱮ ᱞᱟᱹᱭ ᱯᱮ ᱱᱟᱜ ᱛᱟᱵᱚᱱ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ ᱛᱟᱵᱚᱱ᱾ ଆବଶ୍ୟକ ଗ୍ରୋଥ ଦେବା ପାଇଁ କରତାଳି ମାଧ୍ୟମରେ ସ୍ୱାଗତ କରୁଛୁ ଦେଶର ରେଳ ଯୋଗାଯୋଗ ଏବଂ ଇଲେକ୍ଟ୍ରୋନିକ୍ସ ସୂଚନା ପ୍ରଯୁକ୍ତି ମନ୍ତ୍ରଣାଳୟର ବରେଣ୍ୟ ମନ୍ତ୍ରୀ ଶ୍ରୀ ଅଶ୍ୱିନୀ ବୈଷ୍ଣବ ଜୀ। ଆଜିର ଏଇ ଖୁସିର ପର୍ବରେ ଉପସ୍ଥିତ ଆମର ରିକ୍ୱେଷ୍ଟକୁ ରକ୍ଷା କରି ଆସିଥିବା ମହାମାନ୍ୟ ଭାରତର ରାଷ୍ଟ୍ରପତି ଶ୍ରୀମତୀ ଦ୍ରୌପଦୀ ମୁର୍ମୁ ମହୋଦୟା, ଓଡ଼ିଶାର ରାଜ୍ୟପାଳ ମହାମାନ୍ୟ ଶ୍ରୀଯୁକ୍ତ ରଘୁବର ଦାସ ମହୋଦୟ, ଭାରତ ସରକାରର ବରିଷ୍ଠ ମନ୍ତ୍ରୀ ଶ୍ରୀଯୁକ୍ତ ଧର୍ମେନ୍ଦ୍ର ପ୍ରଧାନ ମହୋଦୟ, ଶ୍ରୀଯୁକ୍ତ ବିଶ୍ୱେଶ୍ୱର ଟୁଡୁ ମହୋଦୟ, ଓଡ଼ିଶା ସରକାରର ବରିଷ୍ଠ ମନ୍ତ୍ରୀ ଶ୍ରୀଯୁକ୍ତ ସୁଦାମ ମାରାଣ୍ଡି ମହୋଦୟ, ଉପସ୍ଥିତ ସାଂସଦ, ବିଧାୟକ, ମିଡିଆର ବନ୍ଧୁ, ମୟୂରଭଞ୍ଜର ଏହି ସୁନ୍ଦର ଅଞ୍ଚଳରୁ ବିଭିନ୍ନ ଭାଗରୁ ଆସିଥିବା ସମସ୍ତ ସମାଜସେବୀ ବନ୍ଧୁମାନେ, ଛାତ୍ରଛାତ୍ରୀ, ସମସ୍ତଙ୍କୁ ମୋର ଜୁହାର। ᱥᱟᱱᱟᱢ ᱠᱚᱜᱮ ᱜᱚᱰ ᱡᱚᱦᱟᱨ᱾ ଅତି ସୁନ୍ଦର ଭାଷା ସାନ୍ତାଳୀ। ଆଜି ଏଇ ପବିତ୍ର ପର୍ବରେ ମୁଁ ଆଗେ ମାନ୍ୟବର ମହାମାନ୍ୟ ଜୁହାର ଜଣାଉଛି ଯେ ଆପଣଙ୍କର ଯାହା ବାରମ୍ବାର ଆମକୁ ମାର୍ଗଦର୍ଶନ ମିଳିଲା, ସେଇ ମାର୍ଗଦର୍ଶନ ଯୋଗୁଁ ଆମେ ମୟୂରଭଞ୍ଜ ଜିଲ୍ଲାରେ କ'ଣ ସବୁ ଡେଭଲପମେଣ୍ଟ କରିବା, ରେଳ କଥାଟା କେମିତି ହେବ, ବିଶ୍ୱେଶ୍ୱର ଭାଇ ବାରମ୍ବାର ମୋ ପାଖକୁ ଆସୁଥାନ୍ତେ। ଆମେ ଦୁଇ ଜଣ ବସିକି ରାଷ୍ଟ୍ରପତି ମହୋଦୟଙ୍କର ମାର୍ଗଦର୍ଶନ ନେଉଥାଏ। ସେଇ ଯୋଗୁଁ ଆଜି ଏତେ ଅତି ଅଳ୍ପ ସମୟ ତଳେ ମହାମାନ୍ୟ ରାଷ୍ଟ୍ରପତି ମହୋଦୟା ଫ୍ଲାଗ ଅଫ୍ କଲେ। ସେଇଟା ଗୋଟେ ମେମୁ ସର୍ଭିସ, ଗୋଟେ ସଟଲ ଭଳିଆ ସର୍ଭିସ, ଯାହାକି ଟାଟାନଗରକୁ ବାଦାମପାହାଡ଼, ରାଇରଙ୍ଗପୁର ଏସବୁ ଅଞ୍ଚଳକୁ ଯୋଡ଼ିବ। ୟା ପରେ ପରେ ଆଉ ଦୁଇଟି ଟ୍ରେନ୍ ଅଛି, ଗୋଟେ କନେକ୍ଟ କରିବ ଆମ ଅଞ୍ଚଳକୁ ରାଉରକେଲା ସହିତ। ଆମେ ସମସ୍ତେ ଜାଣିଛେ ରାଉରକେଲାରେ ଗୁଡ଼ାଏ ଏଜୁକେସନ, ମେଡିକାଲ ଏସବୁ ହବ୍ ଅଛି। ଆଉ ତୃତୀୟ ଟ୍ରେନ୍ ହେବ ଯାହା ଆମ ଏଇ ଅଞ୍ଚଳକୁ ଯୋଡ଼ିବ କଲିକତା ସହିତ। କଲିକତା ସହିତ ଯୋଡ଼ିଲେ ଯାହା ଆମର ପାରମ୍ପରିକ ଭାବେ ଯାହା ଯୋଡ଼ା ହେଉଛି ବ୍ୟାପାର ପାଇଁ, ଶିକ୍ଷା ପାଇଁ, ମେଡିକାଲ ପାଇଁ, ଆଉ ଗୁଡ଼ାଏ ଯାହା ଟୁରିଷ୍ଟ ମାନେ ଆସିକି ଆମର ଶିମିଳିପାଳକୁ ଯାହା କଲିକତାରୁ ଆସିକି ଶିମିଳିପାଳ ବୁଲିବାକୁ ଚାହିଁଥିବେ, ସେଇମାନଙ୍କୁ ମଧ୍ୟ ଗୋଟେ ଭଲ ସୁଯୋଗ ମିଳିବ ଏହି ଟ୍ରେନ୍ ଯୋଗୁଁ। ᱱᱚᱜᱼᱚᱭ ᱡᱟᱦᱟᱸ ᱟᱨ ᱢᱤᱫᱴᱤᱡ ᱴᱨᱮᱱ ᱵᱚ ᱧᱮᱞᱮᱜᱼᱟ, ᱱᱚᱣᱟ ᱦᱚᱸ ᱱᱚᱜᱼᱚᱭ ᱟᱲᱟᱜ ᱩᱛᱟᱹᱨ ᱟᱠᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚ ᱪᱮᱫ ᱞᱮᱠᱟ ᱥᱟᱡᱟᱣ ᱟᱠᱟᱜᱼᱟ ᱠᱚ᱾ ᱛᱮᱦᱮᱧ ᱡᱟᱦᱟᱸ ᱫᱨᱳᱯᱚᱫᱤ ᱢᱩᱨᱢᱩ ᱱᱚᱣᱟ ᱴᱨᱮᱱᱮ ᱩᱫᱽᱜᱷᱟᱴᱚᱱ ᱠᱮᱜᱼᱟ, ᱵᱟᱫᱟᱢ ᱴᱩ ᱨᱟᱩᱨᱠᱮᱞᱟ, ᱵᱟᱫᱟᱢ ᱴᱩ ᱠᱳᱞᱠᱟᱛᱟ᱾ ᱡᱟᱦᱟᱸ ᱠᱚ ᱟᱹᱰᱤ ᱨᱟᱹᱥᱠᱟᱹ ᱵᱩᱡᱷᱟᱹᱜ ᱠᱟᱱᱟ ᱟᱨ ᱟᱹᱰᱤ ᱵᱷᱤᱲᱚᱜ, ᱟᱹᱰᱤ ᱡᱚᱢᱚᱠ ᱵᱩᱡᱷᱟᱹᱜ ᱠᱟᱱᱟ᱾ ᱟᱨ ᱥᱟᱭᱤᱰ ᱨᱮᱦᱚᱸ ᱮᱱᱮᱡ ᱥᱮᱨᱮᱧ ᱨᱮᱱᱟᱜ ᱪᱟᱹᱞᱩ ᱟᱠᱟᱱ ᱜᱮᱭᱟ, ᱚᱱᱛᱮ ᱫᱚ ᱛᱟᱭᱚᱢ ᱛᱮᱞᱤᱧ ᱫᱮᱠᱷᱟᱣ ᱟᱵᱚᱱᱟ᱾ ᱫᱮᱞᱟ ᱴᱨᱮᱱ ᱜᱮ ᱢᱟᱲᱟᱝ ᱵᱚ ᱧᱮᱞ ᱞᱮᱜᱮ᱾ ᱱᱚᱣᱟ ᱠᱚᱫᱚ ᱛᱟᱵᱚᱱᱟᱜ ᱡᱚᱛᱚ ᱤᱞᱮᱠᱴᱨᱤᱠ ᱴᱨᱮᱱ ᱠᱟᱱᱟ, ᱮᱠᱥᱯᱨᱮᱥ᱾ ନୂତନ ରାଇରଙ୍ଗପୁର ଡିଭିଜନରେ ତିନୋଟି ପୋଷ୍ଟାଲ ସବ୍ ଡିଭିଜନ, ଗୋଟିଏ ହେଡ୍ ପୋଷ୍ଟ ଅଫିସ, ଗୋଟିଏ ମୁଖ୍ୟ ଡାକଘର, 29ଟି ସବ୍ ପୋଷ୍ଟ ଅଫିସ ଓ 268ଟି ବ୍ରାଞ୍ଚ ପୋଷ୍ଟ ଅଫିସ କାର୍ଯ୍ୟକ୍ଷମ ହେବ, ଯେଉଁଠି ନିୟୋଜିତ ରହିବେ 797 ଜଣ ଡାକ କର୍ମଚାରୀ। ଏହି ବର୍ଷ 15ଟି ନୂତନ ଶାଖା ଡାକଘର ରାଇରଙ୍ଗପୁର ଡାକ ମଣ୍ଡଳ ଅଧୀନରେ ଖୋଲାଯାଇଛି, ଯାହାଦ୍ୱାରା ଡାକ ଓ ଆର୍ଥିକ ସେବା ପ୍ରତି 5 କିଲୋମିଟର ବ୍ୟବଧାନରେ ସୁନିଶ୍ଚିତ କରାଯାଇପାରିଛି। ଚଳିତ ଆର୍ଥିକ ବର୍ଷରେ ଏଯାବତ୍ ରାଇରଙ୍ଗପୁରରେ ସମୁଦାୟ 423 ଜଣ ପେନସନ ଉପଭୋକ୍ତାଙ୍କୁ ଡିଜିଟାଲ ଲାଇଫ ସାର୍ଟିଫିକେଟ ପ୍ରଦାନ କରାଯାଇଛି। ଆମ ରାଇରଙ୍ଗପୁର ଡାକ ᱟᱨ ᱪᱮᱫ ᱞᱮᱠᱟ ᱠᱚ ᱥᱟᱡᱟᱣ ᱠᱟᱜᱼᱟ ᱱᱚᱣᱟ ᱩᱫᱽᱜᱷᱟᱴᱚᱱ ᱵᱮᱲᱟ ᱨᱮ, ᱫᱮᱞᱟ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ ᱵᱟᱦᱟ᱾ ᱟᱨ ᱫᱚᱨᱥᱚᱠ ᱠᱚᱧ ᱱᱮᱦᱚᱨ ᱯᱮᱭᱟ, ᱡᱮᱢᱚᱱ ᱱᱤᱛᱚᱜ ᱫᱚ ᱴᱟᱴᱟ ᱵᱟᱫᱟᱢ ᱨᱟᱹᱩᱞᱠᱮᱞᱟ ᱟᱨ ᱵᱟᱝ ᱠᱳᱞᱠᱟᱛᱟ ᱥᱮᱱᱚᱜ ᱞᱟᱹᱜᱤᱫ ᱫᱚ ᱟᱹᱰᱤ ᱵᱚ ᱥᱩᱵᱤᱫᱷᱟ ᱟᱠᱟᱱ ᱜᱮᱭᱟ᱾ ᱟᱨ ᱡᱟᱦᱟᱸ ᱜᱟᱹᱰᱤ ᱜᱮ ᱱᱟᱜ ᱦᱤᱡᱩᱜ ᱟᱨ ᱵᱟᱝ ᱥᱮᱱᱚᱜ, ᱟᱵᱚ ᱢᱟ ᱯᱩᱭᱥᱟᱹ ᱢᱟ ᱮᱢ ᱯᱟᱲᱟᱣ ᱟᱵᱚᱱ ᱜᱮᱭᱟ᱾ ᱛᱚ ᱥᱩᱵᱤᱫᱷᱟ ᱡᱩᱜᱽ ᱥᱮᱴᱮᱨ ᱟᱠᱟᱱᱟ, ᱯᱩᱭᱥᱟᱹ ᱮᱢ ᱟᱵᱚ ᱟᱨ ᱜᱟᱹᱰᱤ ᱨᱮᱵᱚ ᱫᱮᱡᱚᱜᱼᱟ, ᱱᱟᱣᱟ ᱜᱟᱹᱰᱤ ᱨᱮ, ᱟᱨ ᱟᱹᱰᱤ ᱞᱚᱜᱚᱱ ᱱᱚᱣᱟ ᱛᱮᱫᱚ ᱵᱚ ᱥᱮᱱ ᱥᱮᱴᱮᱨ ᱫᱟᱲᱮᱭᱟᱜᱼᱟ ᱠᱳᱞᱠᱟᱛᱟ ᱵᱟᱡᱟᱨ ᱦᱚᱸ᱾ ᱟᱨ ᱠᱳᱞᱠᱟᱛᱟ ᱵᱟᱡᱟᱨ ᱥᱮᱱ ᱠᱟᱛᱮ ᱦᱚᱸᱵᱚ ᱢᱟᱨᱠᱮᱴᱤᱝ ᱫᱟᱲᱮᱭᱟᱜᱼᱟ᱾ ᱟᱨ ᱡᱟᱦᱟᱸᱭ ᱡᱟᱦᱟᱸ ᱞᱮᱠᱟ ᱠᱟᱹᱢᱤ ᱛᱟᱦᱮᱱᱟ, ᱩᱱᱤ ᱚᱱᱟ ᱠᱟᱹᱢᱤ ᱚᱸᱰᱮ ᱦᱚᱸ ᱦᱟᱥᱚᱞ ᱫᱟᱲᱮᱭᱟᱜᱼᱟᱭ ᱴᱷᱤᱠ ᱥᱚᱢᱚᱭ ᱨᱮ ᱥᱮᱱ ᱠᱟᱛᱮ᱾